ᱟᱞᱮ ᱠᱟᱹᱞᱩᱯᱟᱲᱟ, ᱠᱟᱹᱞᱩᱯᱟᱲᱟ᱾ ᱱᱚᱛᱮ ᱛᱤ ᱫᱚ ᱛᱩᱞ ᱧᱚᱜ ᱯᱮ᱾ ᱦᱮᱞᱳ ᱵᱚᱭᱦᱟ᱾ ᱦᱮᱞᱳ ᱵᱚᱭᱦᱟ, ᱱᱚᱛᱮ ᱦᱮᱞᱳ ᱧᱚᱜ ᱯᱮ᱾ ᱟᱪᱪᱷᱟ, ᱟᱯᱮ ᱵᱷᱟᱞᱩᱴᱟᱝᱜᱩᱨ ᱥᱮᱫ ᱠᱷᱚᱱ ᱯᱮ ᱦᱮᱡ ᱟᱠᱟᱱᱟ ᱛᱚ? ᱢᱟᱹᱭ ᱛᱟᱠᱚ ᱠᱟᱹᱡ ᱠᱚᱭᱚᱜ ᱧᱚᱜ ᱯᱮ᱾ ᱟᱪᱪᱷᱟ, ᱟᱹᱵᱤᱱᱟᱜ ᱧᱩᱛᱩᱢ ᱫᱚ? ᱠᱟᱨᱢᱤ ᱥᱚᱨᱮᱱ᱾ ᱦᱮᱸ, ᱟᱹᱛᱩ ᱫᱚ? ᱦᱟᱹᱛᱤᱵᱷᱟᱹᱨᱤ᱾ ᱟᱫᱚ ᱟᱹᱵᱤᱱᱟᱜ ᱧᱩᱛᱩᱢ ᱞᱟᱹᱭ ᱧᱚᱜ ᱵᱤᱱ ᱥᱮ᱾ ᱵᱚᱨᱥᱟ ᱢᱩᱨᱢᱩ᱾ ᱛᱚ, ᱵᱚᱨᱥᱟ ᱫᱚ? ᱯᱷᱩᱞᱡᱷᱚᱨ᱾ ᱟᱫᱚ ᱢᱟᱹᱭ, ᱟᱹᱵᱤᱱᱟᱜ ᱩᱯᱨᱩᱢ ᱫᱚ? ᱟᱹᱞᱤᱧᱟᱜ ᱧᱩᱛᱩᱢ ᱫᱚ ᱦᱤᱥᱤ ᱥᱚᱨᱮᱱ᱾ ᱟᱨ ᱟᱹᱛᱩ ᱫᱚ ᱱᱟᱦᱟᱜ? ᱠᱷᱚᱡᱽᱨᱤ ᱱᱟᱲᱤ᱾ ᱛᱚ, ᱟᱵᱚ ᱥᱟᱱᱛᱟᱲ ᱛᱮ ᱚᱞ ᱪᱤᱠᱤ ᱵᱤᱱ ᱵᱟᱲᱟᱭᱟ ᱪᱮ ᱵᱟᱝᱟ? ᱠᱚᱢ ᱠᱚᱢ ᱞᱤᱧ ᱵᱟᱲᱟᱭᱟ᱾ ᱱᱟᱥᱮ ᱱᱟᱥᱮ᱾ ᱤᱧᱟᱹᱜ ᱞᱤᱞᱤ ᱴᱩᱰᱩ, ᱤᱧ ᱱᱟᱞᱠᱳ ᱨᱮ ᱛᱟᱦᱮᱱ ᱠᱟᱹᱱᱟᱹᱧ, ᱚᱱᱜᱩ᱾ ᱟᱫᱚ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ ᱱᱚᱰᱮ ᱦᱮᱡ ᱠᱟᱛᱮᱫ? ᱦᱳᱭ, ᱨᱟᱹᱥᱠᱟᱹ ᱫᱚ ᱨᱟᱹᱥᱠᱟᱹ, ᱟᱫᱚ ᱞᱟᱡ ᱵᱟᱭ ᱵᱤ ᱞᱮᱱᱟ᱾ ᱪᱮᱫ ᱞᱮᱠᱟ? ᱤᱧ ᱢᱩᱢᱵᱟᱭ ᱨᱤᱧ ᱡᱚᱵ ᱮᱭᱟ, ᱟᱫᱚ ᱱᱚᱰᱮ ᱤᱱᱟᱹᱜ ᱟᱹᱛᱩ ᱫᱤᱥᱚᱢ ᱨᱮ ᱥᱚᱠᱛᱚ ᱵᱟᱹᱧ ᱛᱟᱦᱮᱱᱟ᱾ ᱦᱮᱸ, ᱧᱩᱛᱩᱢ ᱱᱟᱦᱟᱜ ᱞᱟᱹᱭ ᱧᱚᱜ ᱵᱤᱱ ᱢᱟᱲᱟᱝ᱾ ᱥᱩᱱᱫᱽᱨᱤ ᱵᱮᱥᱨᱟ᱾ ᱥᱩᱱᱫᱽᱨᱤ ᱵᱮᱥᱨᱟ᱾ ᱟᱨ ᱟᱹᱛᱩ ᱫᱚ? ᱰᱷᱩᱞᱟᱹ ᱠᱷᱚᱢᱚᱱ᱾ ᱰᱷᱩᱞᱟᱹ ᱠᱷᱚᱢᱚᱱ᱾ ᱛᱮᱦᱮᱧ ᱧᱤᱫᱟᱹ ᱱᱟᱦᱟᱜ ᱡᱟᱛᱨᱟ ᱢᱚᱦᱚᱞᱮ ᱫᱮᱠᱷᱟᱣ ᱮᱫᱟᱭ᱾ ᱟᱪᱪᱷᱟ᱾ ᱵᱚᱫᱱᱟᱢ ᱮᱱᱟᱹᱧ ᱜᱟᱛᱮ, ᱟᱢ ᱥᱟᱶ ᱫᱩᱞᱟᱹᱲ ᱠᱟᱛᱮ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱠᱨᱚᱢ ᱵᱟᱭᱟᱨ ᱠᱤᱥᱠᱩ, ᱥᱚᱱ ᱚᱯᱷ ᱨᱟᱵᱚᱬ ᱨᱟᱡᱽ ᱠᱤᱥᱠᱩ᱾ ᱡᱚᱦᱟᱨ ᱜᱮ ᱜᱟᱛᱮ ᱠᱚ, ᱤᱧᱟᱹᱜ ᱱᱚᱣᱟ ᱵᱞᱚᱜ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱤᱧᱟᱹᱜ ᱧᱩᱛᱩᱢ ᱫᱚ ᱦᱩᱭᱩᱜ ᱠᱟᱱᱟ ᱱᱚᱨᱮᱥ ᱴᱩᱰᱩ ᱟᱨ ᱟᱯᱮ ᱯᱮ ᱧᱮᱞᱮᱫᱼᱟ ᱟᱵᱚᱣᱟᱜ ᱪᱮᱱᱮᱞ ᱨᱮᱦᱲᱟ ᱵᱞᱚᱜᱚᱨ᱾ ᱛᱮᱦᱮᱧ ᱫᱚᱵᱚ ᱦᱮᱡ ᱥᱮᱴᱮᱨ ᱟᱠᱟᱱᱟ ᱰᱷᱮᱝᱠᱟᱱᱟᱲ ᱡᱮᱞᱟ ᱠᱚᱝᱠᱨᱟᱲ ᱵᱞᱚᱠ ᱨᱮᱱᱟᱜ ᱠᱚᱨᱞᱟ ᱟᱹᱛᱩ ᱛᱮ, ᱡᱟᱦᱟᱸ ᱨᱮᱫᱚ ᱥᱤᱨᱯᱟᱹ ᱥᱚᱲᱮ ᱡᱚᱢ ᱦᱩᱭᱩᱜ ᱠᱟᱱᱟ᱾ ᱟᱫᱚ ᱱᱤᱛᱚᱜ ᱫᱚ ᱢᱟᱲᱟᱝ ᱟᱵᱚ ᱥᱤᱨᱯᱟᱹ ᱥᱚᱲᱮ ᱡᱚᱢ ᱴᱟᱺᱰᱤ ᱛᱮᱵᱚ ᱫᱟᱬᱟ ᱧᱚᱜᱟ ᱠᱟᱹᱡ᱾ ᱛᱚᱵᱮ ᱫᱮᱞᱟ ᱵᱚ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱞᱚᱜᱤᱝ ᱰᱟᱦᱟᱨ ᱫᱚ ᱱᱚᱰᱮ ᱠᱷᱚᱱ ᱜᱮᱵᱚ ᱮᱛᱚᱦᱚᱵ ᱩᱛᱟᱹᱨ ᱞᱮᱜᱮ᱾ ᱱᱤᱛᱚᱜ ᱥᱤᱨᱯᱟᱹ ᱥᱚᱲᱮ ᱡᱚᱢ ᱴᱟᱺᱰᱤ ᱛᱮ ᱵᱚᱞᱚ ᱛᱚᱨᱟ ᱧᱟᱯᱟᱢ ᱦᱩᱭᱱᱟ ᱢᱤᱫᱴᱟᱝ ᱟᱹᱰᱤ ᱠᱷᱟᱥ ᱦᱚᱲ ᱥᱟᱞᱟᱜ᱾ ᱟᱨ ᱱᱩᱭ ᱫᱚ ᱛᱟᱵᱚ ᱟᱵᱚ ᱡᱟᱛᱨᱟ ᱯᱟᱹᱴᱤ ᱨᱤᱱᱤᱡ ᱵᱷᱮᱞᱮᱱ ᱠᱟᱱᱟᱭ ᱱᱟᱦᱟᱜ, ᱡᱟᱛᱨᱟ ᱢᱚᱦᱚᱞ ᱢᱩᱱᱤ ᱨᱩᱥᱤ᱾ ᱟᱪᱪᱷᱟ, ᱱᱟᱦᱟᱜ ᱛᱮᱦᱮᱧ ᱱᱩᱭ ᱯᱟᱹᱴᱤ ᱛᱮᱦᱮᱧ ᱱᱚᱰᱮ ᱱᱚᱣᱟ ᱠᱚᱨᱞᱟ ᱟᱹᱛᱩ ᱨᱮ ᱦᱮᱡ ᱟᱠᱟᱱᱟᱭ᱾ ᱟᱫᱚ ᱫᱷᱤᱱᱟᱹᱝ ᱱᱟᱦᱟᱜ ᱪᱮᱫ ᱞᱮᱠᱟᱭ ᱩᱫᱩᱜ ᱥᱚᱫᱚᱨᱮᱜᱼᱟ ᱡᱟᱛᱨᱟ ᱱᱟᱦᱟᱜ ᱵᱚᱱ ᱧᱮᱞᱟ ᱡᱚᱛᱚ ᱦᱚᱲ ᱛᱮᱜᱮ᱾ ᱢᱟᱥᱮ ᱢᱟᱢᱟ ᱠᱟᱹᱡ ᱠᱩᱞᱤ ᱧᱚᱜ ᱵᱤᱱ ᱱᱟᱥᱮᱱᱟᱜ ᱵᱟᱨ ᱯᱮ ᱯᱚᱫ ᱠᱟᱛᱷᱟ᱾ ᱟᱪᱪᱷᱟ, ᱟᱹᱞᱤᱧ ᱢᱟ ᱡᱟᱶᱟᱭ ᱞᱤᱧ, ᱡᱟᱶᱟᱭ ᱠᱟᱱᱟᱭ ᱛᱟᱹᱞᱤᱧ᱾ ᱟᱪᱪᱷᱟ ᱡᱟᱶᱟᱭ, ᱡᱟᱦᱟᱸ ᱱᱚᱣᱟ ᱠᱚᱨᱞᱟ ᱯᱟᱲ ᱦᱮᱡ ᱠᱟᱛᱮᱫ ᱱᱤᱛᱚᱜ ᱱᱟᱦᱟᱜ ᱯᱨᱟᱭᱤᱡᱽ ᱡᱚᱢ ᱪᱟᱹᱞᱩ ᱟᱠᱟᱱᱟ, ᱛᱚᱵᱮ ᱪᱟᱹᱞᱩ ᱟᱠᱟᱱ ᱢᱟ, ᱟᱫᱚ ᱫᱷᱤᱱᱟᱹᱝ ᱡᱟᱛᱨᱟᱭᱟᱵᱤᱱ ᱪᱮᱫ ᱞᱮᱠᱟ? ᱦᱳᱭ᱾ ᱢᱟᱲᱟᱝ ᱛᱮ ᱥᱟᱱᱟᱢ ᱠᱚ ᱡᱚᱦᱟᱨ ᱛᱟᱵᱚᱱ᱾ ᱟᱪᱪᱷᱟ᱾ ᱟᱹᱞᱤᱧ ᱫᱚ ᱱᱟᱦᱟᱜ ᱚᱱᱠᱟ ᱫᱚ ᱱᱚᱣᱟ ᱡᱟᱛᱨᱟ ᱢᱚᱦᱚᱞ ᱵᱟᱵᱟ ᱢᱩᱱᱤ ᱨᱤᱥᱤ ᱚᱯᱮᱨᱟ ᱯᱟᱦᱴᱟ ᱥᱮᱫ ᱠᱷᱚᱱᱟᱜ ᱞᱤᱧ ᱦᱮᱡ ᱟᱠᱟᱱᱟ ᱱᱟᱦᱟᱜ, ᱚᱱᱠᱟ ᱫᱚ ᱵᱷᱤᱞᱤᱭᱟᱱ ᱦᱤᱥᱟᱹᱵ ᱛᱮᱜᱮ ᱱᱟᱦᱟᱜ᱾ ᱟᱪᱪᱷᱟ᱾ ᱟᱫᱚ ᱵᱟᱝᱟ, ᱠᱚᱨᱞᱟᱯᱟᱲ ᱫᱚ ᱱᱤᱭᱟᱹ ᱫᱷᱟᱣ ᱯᱨᱚᱛᱷᱚᱢ ᱵᱟᱨ ᱱᱟᱦᱟᱜ ᱞᱤᱧ ᱦᱤᱡᱩᱜ ᱠᱟᱱᱟ᱾ ᱟᱪᱪᱷᱟ, ᱟᱪᱪᱷᱟ᱾ ᱡᱟᱭᱦᱳᱠ, ᱱᱚᱣᱟ ᱵᱷᱤᱲᱚ ᱧᱮᱞᱛᱮ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱫᱚ ᱢᱚᱡᱽ ᱜᱮ ᱵᱩᱡᱷᱟᱹᱜ ᱠᱟᱱᱟ᱾ ᱢᱚᱡᱽ ᱜᱮ ᱵᱩᱡᱷᱟᱹᱜ ᱠᱟᱱᱟ᱾ ᱱᱤᱛᱚᱜ ᱱᱟᱦᱟᱜ ᱯᱨᱟᱭᱤᱡᱽ ᱡᱚᱢ ᱪᱟᱹᱞᱩ ᱟᱠᱟᱱᱟ᱾ ᱟᱫᱚ ᱡᱟᱦᱟᱸᱭ ᱠᱚ ᱛᱟᱵᱚ ᱱᱟᱦᱟᱜ ᱱᱚᱣᱟ ᱵᱷᱤᱰᱤᱭᱳ ᱵᱚᱱ ᱧᱮᱞᱮᱜᱼᱟ, ᱥᱟᱱᱟᱢ ᱠᱚ ᱛᱟᱵᱚ ᱦᱤᱡᱩᱜ ᱢᱟ ᱛᱮᱦᱮᱧ ᱧᱤᱫᱟᱹ ᱡᱟᱛᱨᱟ ᱧᱮᱞ᱾ ᱛᱮᱦᱮᱧ ᱧᱤᱫᱟᱹ ᱱᱟᱦᱟᱜ ᱡᱟᱛᱨᱟ ᱢᱚᱦᱚᱞᱮ ᱫᱮᱠᱷᱟᱣᱮᱜᱼᱟᱭ᱾ ᱟᱪᱪᱷᱟ᱾ ᱵᱚᱫᱱᱟᱢᱤᱱᱟᱹᱧ ᱜᱟᱛᱮ, ᱟᱢ ᱥᱟᱶ ᱫᱩᱞᱟᱹᱲ ᱠᱟᱛᱮ᱾ ᱵᱚᱫᱱᱟᱢᱤᱱᱟᱹᱧ ᱜᱟᱛᱮ, ᱟᱢ ᱥᱟᱶ ᱫᱩᱞᱟᱹᱲ ᱠᱟᱛᱮ᱾ ᱫᱩᱞᱟᱹᱲ ᱠᱟᱛᱮ᱾ ᱟᱪᱪᱷᱟ᱾ ᱠᱟᱹᱴᱤᱡ ᱰᱟᱭᱞᱚᱜ ᱟᱨᱦᱚᱸ ᱚᱱᱟ ᱵᱷᱤᱛᱤᱨ ᱨᱮᱜᱮ ᱱᱟᱥᱮᱱᱟᱜ ᱵᱟᱨᱭᱟ ᱜᱟᱱ ᱞᱟᱹᱭ ᱧᱚᱜ ᱠᱟᱜ ᱵᱤᱱ᱾ ᱢᱮᱱ ᱰᱟᱭᱞᱚᱜ ᱵᱟᱨ ᱯᱚᱫ ᱜᱟᱱ ᱜᱮ ᱞᱟᱹᱭ ᱠᱟᱜ ᱵᱤᱱ᱾ ᱚᱱᱟ ᱜᱮᱛᱚ᱾ ᱞᱟᱹᱭ᱾ ᱤᱧᱟᱹᱜ ᱧᱩᱛᱩᱢ ᱫᱚ ᱦᱩᱭᱩᱜ ᱠᱟᱱᱟ ᱵᱤᱠᱨᱚᱢ ᱵᱟᱭᱟᱨ ᱠᱤᱥᱠᱩ, ᱥᱚᱱ ᱚᱯᱷ ᱨᱟᱵᱚᱬ ᱨᱟᱡᱽ ᱠᱤᱥᱠᱩ᱾ ᱟᱹᱰᱤ ᱪᱮᱦᱨᱟ, ᱟᱹᱰᱤ ᱪᱮᱦᱨᱟ, ᱟᱹᱰᱤ ᱪᱮᱦᱨᱟ, ᱟᱹᱰᱤ ᱱᱟᱯᱟᱭ᱾ ᱡᱟᱦᱳ ᱛᱟᱵᱚ, ᱟᱹᱰᱤ ᱟᱹᱰᱤ ᱥᱟᱨᱦᱟᱣ᱾ ᱛᱟᱦᱮᱱ ᱠᱟᱱᱟ ᱱᱤᱝᱠᱟᱹ ᱜᱮ᱾ ᱜᱟᱯᱟ ᱱᱟᱯ ᱡᱟᱦᱳ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ ᱟᱞᱮ᱾ ᱟᱹᱰᱤ ᱨᱟᱹᱥᱠᱟᱹ᱾ ᱱᱚᱰᱮ ᱢᱟᱹᱭ ᱛᱟᱠᱚ ᱠᱟᱹᱡ ᱵᱚᱱ ᱧᱟᱢ ᱧᱚᱜ ᱟᱠᱟᱫ ᱠᱚᱣᱟ᱾ ᱟᱫᱚ ᱪᱮᱫ ᱞᱮᱠᱟ ᱠᱚ ᱵᱩᱡᱷᱟᱹᱣᱮᱫᱼᱟ ᱱᱚᱰᱮ ᱦᱮᱡ ᱠᱟᱛᱮᱫ, ᱵᱚ ᱠᱩᱞᱤ ᱧᱚᱜ ᱠᱚᱣᱟ ᱵᱟᱨ ᱯᱚᱫ ᱜᱟᱱ᱾ ᱟᱨ ᱛᱤᱱᱟᱹᱜ ᱛᱤᱱᱟᱹᱜ ᱡᱤᱞ ᱠᱚ ᱮᱢ ᱟᱠᱟᱫ ᱠᱚᱣᱟ, ᱪᱮᱫ ᱞᱮᱠᱟ ᱠᱚ ᱡᱚᱢᱮᱜᱼᱟ, ᱡᱤᱞ ᱠᱚᱢᱟ ᱠᱚ ᱪᱟᱵᱟ ᱤᱫᱤᱭᱟ ᱠᱟᱹᱡ ᱧᱮᱞᱮᱫᱼᱟ ᱱᱟᱦᱟᱜ ᱡᱟᱦᱟᱸ᱾ ᱢᱟᱹᱭ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱟᱪᱪᱷᱟ, ᱟᱹᱵᱤᱱᱟᱜ ᱧᱩᱛᱩᱢ ᱫᱚ? ᱠᱟᱨᱢᱤ ᱥᱚᱨᱮᱱ᱾ ᱟᱨ ᱟᱹᱛᱩ ᱫᱚ? ᱦᱟᱹᱛᱤᱵᱷᱟᱹᱨᱤ᱾ ᱦᱟᱹᱛᱤᱵᱷᱟᱹᱨᱤ? ᱦᱳᱭ᱾ ᱟᱨ ᱱᱚᱰᱮ ᱫᱚ ᱱᱟᱦᱟᱜ ᱚᱠᱚᱭ ᱛᱟᱠᱚ ᱢᱮᱱᱟᱜ ᱠᱚᱣᱟ ᱛᱟᱵᱚ? ᱯᱮᱲᱟ? ᱦᱤᱞᱤ ᱛᱟᱠᱚ᱾ ᱦᱤᱞᱤ ᱛᱟᱠᱚ? ᱮᱱᱠᱷᱟᱱ ᱪᱮᱫ ᱞᱮᱠᱟᱢ ᱵᱩᱡᱷᱟᱹᱣ ᱠᱮᱜᱼᱟ ᱦᱮᱡ ᱠᱟᱛᱮ ᱱᱚᱰᱮ? ᱟᱹᱰᱤ ᱱᱟᱯᱟᱭ, ᱨᱟᱹᱥᱠᱟᱹ ᱜᱮ᱾ ᱟᱨ ᱫᱷᱤᱱᱟᱹᱝ ᱵᱚ ᱮᱱᱮᱡᱼᱟ ᱪᱮ ᱵᱟᱝᱟ? ᱮᱱᱮᱡ ᱟᱵᱚ᱾ ᱮᱱᱮᱡ ᱜᱮᱭᱟᱢ ᱛᱚ? ᱦᱳᱭ᱾ ᱢᱟ᱾ ᱢᱟᱹᱭ, ᱡᱚᱦᱟᱨ ᱜᱮ᱾ ᱡᱚᱦᱟᱨ ᱜᱮ᱾ ᱟᱨ ᱩᱯᱨᱩᱢ ᱠᱟᱹᱡ ᱱᱟᱥᱮᱱᱟᱜ᱾ ᱟᱹᱞᱤᱧᱟᱜ ᱧᱩᱛᱩᱢ ᱫᱚ ᱥᱟᱨᱚᱛᱤ ᱥᱚᱨᱮᱱ᱾ ᱟᱪᱪᱷᱟ, ᱟᱹᱛᱩ ᱫᱚ ᱱᱟᱦᱟᱜ? ᱦᱟᱹᱛᱤᱵᱷᱟᱹᱨᱤ᱾ ᱦᱟᱹᱛᱤᱵᱷᱟᱹᱨᱤ? ᱦᱳᱭ᱾ ᱢᱤᱫᱴᱟᱝ ᱟᱹᱛᱩ ᱨᱮᱱ ᱜᱮ ᱱᱟᱦᱟᱜ ᱟᱯᱮ ᱫᱚ? ᱦᱳᱭ, ᱟᱞᱮ ᱫᱚ ᱢᱤᱫᱴᱟᱝ ᱟᱹᱛᱩ᱾ ᱟᱹᱵᱤᱱ ᱫᱚ ᱵᱚᱭᱦᱟ ᱜᱮ ᱯᱟᱞᱮᱫ? ᱵᱟᱝ ᱜᱮ, ᱟᱹᱞᱤᱧ ᱫᱚ ᱩᱱᱤ ᱫᱚ ᱜᱚᱲᱚᱢ ᱵᱩᱲᱦᱤ ᱠᱟᱱᱟᱭ᱾ ᱜᱚᱲᱚᱢ ᱵᱩᱲᱦᱤ ᱠᱟᱱᱟᱭ? ᱦᱳᱭ᱾ ᱪᱮᱫ ᱞᱮᱠᱟ, ᱟᱹᱰᱤ ᱰᱟᱺᱜᱩᱣᱟᱹ ᱨᱮ ᱜᱚᱲᱚᱢ ᱵᱩᱲᱦᱤ ᱫᱚ? ᱦᱳᱭ, ᱚᱱᱠᱟ ᱜᱮ ᱡᱟᱦᱟᱸ ᱞᱮᱠᱟ ᱫᱚ᱾ ᱥᱟᱹᱜᱟᱹᱭ ᱡᱟᱦᱟᱸ ᱦᱩᱭ ᱟᱠᱟᱱᱟ᱾ ᱟᱨ ᱦᱳᱭ᱾ ᱮᱱᱠᱷᱟᱱ ᱟᱵᱚ ᱫᱚ ᱱᱟᱦᱟᱜ ᱪᱮᱫ ᱞᱮᱠᱟ ᱱᱚᱰᱮ ᱯᱮᱲᱟ ᱛᱟᱵᱚ ᱫᱚ? ᱱᱚᱰᱮ ᱫᱚ ᱜᱚᱲᱚᱢ ᱵᱩᱲᱦᱤ ᱛᱟᱠᱚ ᱜᱮ᱾ ᱜᱚᱲᱚᱢ ᱵᱩᱲᱦᱤ ᱛᱟᱠᱚ ᱜᱮ? ᱦᱳᱭ, ᱢᱟᱱᱮ ᱱᱩᱠᱩ ᱨᱮᱱ ᱟᱠᱚ ᱦᱤᱞᱤ᱾ ᱟᱠᱚ ᱯᱟᱥᱴᱟ ᱠᱷᱚᱱ? ᱦᱳᱭ, ᱟᱠᱚ ᱯᱟᱦᱴᱟ ᱠᱷᱚᱱ᱾ ᱟᱪᱪᱷᱟ ᱢᱟᱹᱭ, ᱢᱟ ᱛᱚᱵᱮ᱾ ᱢᱟᱹᱭ, ᱟᱢ ᱱᱟᱥᱮᱱᱟᱜ ᱞᱟᱹᱭ ᱧᱚᱜ ᱢᱮᱥᱮ, ᱵᱟᱨ ᱯᱚᱫ ᱜᱟᱱ᱾ ᱧᱩᱛᱩᱢ ᱯᱩᱭᱞᱩ ᱨᱮ ᱞᱟᱹᱭ ᱧᱚᱜ ᱢᱮ᱾ ᱤᱧᱟᱹᱜ ᱧᱩᱛᱩᱢ ᱫᱚ ᱛᱩᱲᱟᱥᱤ ᱥᱚᱨᱮᱱ᱾ ᱮᱱᱠᱷᱟᱱ ᱮᱠᱷᱮᱱ ᱥᱚᱨᱮᱱ ᱠᱩᱲᱤ ᱠᱟᱱᱟ ᱯᱮ ᱡᱚᱛᱚ ᱯᱟᱞᱮᱫ? ᱢᱟ ᱫᱟᱠᱟ ᱠᱚ ᱠᱟᱹᱡ ᱠᱚ ᱮᱢ ᱧᱚᱜᱚᱜᱼᱟ ᱢᱟ᱾ ᱵᱟᱝᱜᱮ᱾ ᱡᱚᱢ ᱧᱚᱜ ᱠᱟᱜ ᱢᱮ᱾ ᱪᱮᱫ ᱡᱤᱞ ᱠᱚ ᱵᱟᱹᱱᱩᱜ ᱛᱮ ᱵᱟᱢ ᱡᱚᱢᱮᱜᱼᱟ ᱯᱟᱪᱮᱫ? ᱵᱟᱝᱜᱮ᱾ ᱵᱟᱠᱷᱟᱱ ᱡᱤᱞ ᱠᱚ ᱟᱹᱜᱩ ᱧᱚᱜ ᱯᱮ᱾ ᱟᱨ ᱟᱹᱛᱩ ᱢᱟ ᱱᱟᱦᱟᱜ ᱮᱸᱰᱮ ᱜᱮ ᱯᱟᱞᱮ ᱡᱚᱛᱚ ᱦᱚᱲᱟᱜ ᱪᱮ? ᱦᱳᱭ᱾ ᱦᱮᱸ, ᱦᱟᱹᱛᱤᱵᱟᱹᱨᱤ ᱜᱮ᱾ ᱟᱹᱵᱤᱱ ᱫᱚ ᱱᱤᱡᱮᱨ ᱵᱚᱭᱦᱟ? ᱦᱳᱭ, ᱩᱱᱤ ᱫᱚ ᱢᱟᱨᱟᱝᱤᱡ ᱠᱟᱱᱟᱭ᱾ ᱦᱚᱸ᱾ ᱮᱱᱠᱷᱟᱱ ᱢᱟ ᱡᱚᱛᱚ ᱢᱤᱫ ᱴᱷᱮᱱ ᱜᱮᱯᱮ ᱦᱮᱡ ᱟᱠᱟᱱᱟ, ᱢᱤᱫᱴᱟᱝ ᱚᱲᱟᱜ ᱜᱮᱯᱮ ᱯᱮᱲᱟ ᱟᱠᱟᱱᱟ ᱟᱨ ᱫᱤᱱᱟᱹᱢ ᱱᱟᱦᱟᱜ ᱵᱚ ᱮᱱᱮᱡᱼᱟ ᱛᱚᱵᱮ᱾ ᱦᱳᱭ᱾ ᱟᱨᱦᱚᱸ ᱱᱩᱠᱩ ᱢᱟᱹᱭ ᱛᱟᱠᱚ ᱵᱚ ᱠᱩᱞᱤ ᱧᱚᱜ ᱠᱚᱣᱟ ᱱᱟᱥᱮᱱᱟᱜ᱾ ᱟᱫᱚ ᱱᱩᱠᱩ ᱢᱟᱠᱚ ᱡᱚᱢ ᱦᱩᱭ ᱜᱚᱫ ᱠᱮᱫ ᱫᱚ ᱟᱹᱰᱤ ᱟᱬᱜᱟᱛ ᱨᱮ᱾ ᱪᱮᱫ ᱞᱮᱠᱟ ᱢᱟᱹᱭ ᱯᱮ ᱡᱚᱢ ᱦᱩᱭ ᱜᱚᱫ ᱠᱮᱜᱼᱟ ᱟᱯᱮ ᱫᱚ? ᱟᱹᱰᱤ ᱢᱟᱲᱟᱝ ᱨᱮᱫᱚ? ᱦᱳᱭ᱾ ᱟᱨ ᱯᱩᱭᱞᱩ ᱨᱮ ᱧᱩᱛᱩᱢ ᱠᱟᱹᱡ ᱞᱟᱹᱭ ᱧᱚᱜ ᱵᱤᱱ ᱥᱮ ᱟᱹᱵᱤᱱᱟᱜ᱾ ᱫᱩᱞᱟᱨᱤ ᱥᱚᱨᱮᱱ᱾ ᱫᱩᱞᱟᱨᱤ ᱥᱚᱨᱮᱱ᱾ ᱟᱹᱛᱩ ᱫᱤᱥᱚᱢ ᱫᱚ? ᱦᱟᱹᱛᱤᱵᱷᱟᱹᱨᱤ᱾ ᱦᱟᱹᱛᱤᱵᱷᱟᱹᱨᱤ᱾ ᱟᱹᱰᱤ ᱥᱟᱸᱜᱮ ᱮᱱᱠᱷᱟᱱ ᱦᱟᱹᱛᱤᱵᱷᱟᱹᱨᱤ ᱠᱩᱲᱤ ᱫᱚᱯᱮ ᱦᱮᱡ ᱟᱠᱟᱱᱟ᱾ ᱱᱤᱭᱟᱹ ᱯᱩᱨᱵᱚ ᱨᱮᱧ ᱧᱟᱢ ᱞᱮᱫ ᱠᱚᱣᱟ ᱦᱟᱹᱛᱤᱵᱷᱟᱹᱨᱤ ᱠᱩᱲᱤ ᱯᱮ ᱯᱮᱭᱟ᱾ ᱟᱫᱚ ᱟᱵᱚ ᱥᱟᱱᱛᱟᱲ ᱛᱮ ᱚᱞᱪᱤᱠᱤ ᱠᱚᱫᱚ ᱵᱚ ᱵᱟᱲᱟᱭᱟ ᱪᱮ ᱵᱟᱝᱟ ᱟᱵᱚ ᱫᱚ? ᱵᱟᱵᱚ ᱪᱮᱫ ᱟᱠᱟᱜᱼᱟ? ᱟᱨ ᱱᱚᱝᱠᱟ ᱫᱤᱠᱩ ᱫᱚ ᱛᱤᱱᱟᱹᱜ ᱵᱚ ᱚᱞᱚᱜ ᱠᱟᱱᱟ ᱮᱱᱠᱷᱟᱱ? ᱫᱚᱥᱚᱢ᱾ ᱫᱚᱥᱚᱢ? ᱱᱮᱥ ᱫᱚᱥᱚᱢ? ᱦᱳᱭ, ᱟᱫᱚ ᱢᱤᱫᱴᱟᱝ ᱥᱟᱵᱥᱠᱨᱟᱭᱵᱟᱨ ᱦᱚᱲ ᱱᱤᱭᱟᱹ ᱫᱷᱟᱣ ᱢᱮᱛᱟᱫᱤᱧ ᱛᱟᱦᱮᱸᱫ ᱡᱮ ᱱᱟᱦᱟᱜ ᱱᱤᱭᱟᱹ ᱫᱷᱟᱣ ᱢᱟᱹᱭ ᱛᱟᱠᱚ ᱫᱚ ᱱᱟᱥᱮᱱᱟᱜ ᱠᱩᱞᱤ ᱧᱚᱜ ᱠᱚᱢ᱾ ᱟᱹᱲᱤᱥ ᱫᱚ ᱟᱞᱚᱵᱚ ᱟᱹᱲᱤᱥᱚᱜ ᱢᱟ᱾ ᱟᱫᱚ ᱪᱮᱫ ᱫᱚ ᱞᱟᱹᱠᱛᱤ ᱜᱮ ᱱᱤᱦᱟᱹᱛᱤ ᱦᱩᱱᱟᱹᱝ᱾ ᱟᱨ ᱱᱤᱭᱟᱹ ᱫᱷᱟᱣ ᱠᱷᱚᱱ ᱫᱚ ᱛᱚᱵᱮ ᱱᱟᱥᱮᱱᱟᱜ ᱪᱮᱥᱴᱟ ᱧᱚᱜ ᱵᱤᱱ ᱱᱤᱦᱟᱹᱛᱤ ᱟᱵᱚ ᱥᱟᱱᱛᱟᱲ ᱛᱮ ᱚᱞᱪᱤᱠᱤ ᱚᱞ ᱪᱮᱫᱚᱜ ᱫᱚ᱾ ᱦᱳᱭ᱾ ᱢᱟᱹᱭ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱩᱯᱨᱩᱢ ᱠᱟᱹᱡ? ᱤᱧᱟᱹᱜ ᱧᱩᱛᱩᱢ ᱫᱚ ᱠᱟᱯᱨᱟ ᱥᱚᱨᱮᱱ᱾ ᱠᱟᱯᱨᱟ ᱥᱚᱨᱮᱱ᱾ ᱦᱮᱸ᱾ ᱟᱨ ᱟᱹᱛᱩ? ᱦᱟᱹᱛᱤᱵᱟᱹᱨᱤ᱾ ᱦᱟᱹᱛᱤᱵᱟᱹᱨᱤ ᱜᱮ? ᱦᱳᱭ᱾ ᱦᱮᱸ, ᱱᱚᱰᱮ ᱦᱚᱸ ᱮᱱᱠᱷᱟᱱ ᱟᱹᱵᱤᱱ ᱫᱚ ᱦᱤᱞᱤ ᱚᱲᱟᱜ ᱜᱮᱵᱤᱱ ᱦᱮᱡ ᱟᱠᱟᱱᱟ? ᱵᱟᱝᱜᱮ᱾ ᱟᱫᱚ? ᱜᱚᱲᱚᱢ ᱵᱩᱲᱦᱤ ᱛᱟᱠᱚ ᱚᱲᱟᱜ᱾ ᱜᱚᱲᱚᱢ ᱵᱩᱲᱦᱤ ᱛᱟᱠᱚ ᱚᱲᱟᱜ᱾ ᱦᱳᱭ᱾ ᱟᱨ ᱟᱹᱵᱤᱱᱟᱜ ᱚᱞᱚᱜ ᱯᱟᱲᱦᱟᱣ ᱠᱚᱫᱚ ᱛᱤᱱᱟᱹᱜ? 9th class. 9 class? ᱦᱳᱭ᱾ ᱟᱨ ᱟᱹᱵᱤᱱ ᱫᱚᱵᱤᱱ ᱵᱟᱲᱟᱭᱟ ᱪᱮ ᱵᱟᱝᱟ ᱚᱞᱪᱤᱠᱤ ᱛᱮ ᱚᱞ ᱫᱚ? ᱵᱟᱝᱜᱮ, ᱵᱟᱲᱟᱭ ᱛᱟᱦᱮᱸ ᱞᱤᱧ, ᱦᱤᱲᱤᱧ ᱪᱟᱵᱟ ᱠᱮᱫᱼᱟ ᱞᱤᱧ᱾ ᱟᱫᱚ ᱪᱮᱫ ᱴᱷᱤᱠ ᱠᱟᱛᱮ ᱫᱚ ᱪᱮᱫ ᱞᱮᱠᱟ ᱨᱮ ᱦᱤᱲᱤᱧ ᱫᱚ ᱦᱩᱭᱩᱜᱼᱟ ᱚᱱᱠᱟ ᱫᱚ? ᱩᱱᱟᱹᱜ ᱫᱚ ᱵᱟᱹᱧ ᱪᱮᱫ ᱞᱮᱱᱟ, ᱯᱩᱨᱟᱹ ᱴᱷᱤᱠ ᱫᱚ ᱵᱟᱹᱧ ᱪᱮᱫ ᱞᱮᱱᱟ, ᱱᱟᱥᱮ ᱱᱟᱥᱮᱧ ᱪᱮᱫ ᱞᱮᱱᱟ᱾ ᱟᱨ ᱱᱮᱛᱟᱨ ᱢᱟ ᱩᱲᱤᱭᱟᱹ ᱵᱚᱨᱱᱚᱵᱳᱫᱷ ᱵᱳᱭ ᱞᱮᱠᱟ ᱟᱵᱚ ᱥᱟᱱᱛᱟᱲ ᱠᱚᱣᱟᱜ ᱦᱚᱸ ᱧᱟᱢᱚᱜ ᱠᱟᱱᱟ ᱵᱳᱭ ᱚᱱᱠᱟᱱᱟᱜ᱾ ᱟᱫᱚ ᱚᱱᱟᱛᱮ ᱪᱮᱫ ᱞᱟᱹᱜᱤᱫ ᱪᱮᱥᱴᱟᱭ ᱠᱷᱟᱱ ᱫᱚ ᱟᱹᱰᱤ ᱤᱡᱤ ᱛᱮ ᱪᱮᱫ ᱦᱩᱭᱩᱜᱼᱟ᱾ ᱟᱫᱚ ᱱᱤᱦᱟᱹᱛᱤ ᱜᱮ ᱪᱮᱫᱚᱜ ᱢᱟ ᱟᱵᱚ ᱥᱟᱱᱛᱟᱲ ᱛᱮ, ᱟᱨ ᱫᱤᱠᱩ ᱛᱮᱢᱟ ᱵᱚ ᱚᱞᱚᱜ ᱠᱟᱱᱟ ᱩᱱᱟᱹᱜ᱾ ᱢᱟ ᱛᱚᱵᱮ ᱢᱟᱹᱭ, ᱡᱚᱦᱟᱨ ᱜᱮ ᱢᱩᱪᱟᱹᱫ ᱨᱮ᱾ ᱢᱟᱹᱭ ᱛᱟᱹᱠᱤᱱ, ᱱᱟᱥᱮᱱᱟᱜ ᱵᱟᱨ ᱯᱚᱫᱤᱧ ᱠᱩᱞᱤ ᱧᱚᱜ ᱵᱤᱱᱟ, ᱵᱤᱱ ᱨᱚᱲ ᱧᱚᱜᱟ? ᱨᱚᱲ ᱜᱮᱭᱟ ᱯᱮ ᱛᱚ? ᱟᱫᱚ ᱟᱵᱚ ᱫᱚᱵᱚ ᱡᱚᱢ ᱦᱩᱭ ᱠᱟᱜᱼᱟ ᱫᱟᱠᱟ ᱠᱚᱫᱚ? ᱦᱳᱭ᱾ ᱟᱹᱰᱤ ᱟᱬᱜᱟᱛ ᱨᱮᱫᱚ? ᱦᱳᱭ᱾ ᱟᱨ ᱫᱤᱥᱚᱢ ᱯᱮᱲᱟ ᱠᱚᱫᱚ ᱯᱮ ᱮᱢᱟᱫ ᱠᱚᱣᱟ ᱪᱮ ᱟᱯᱮ ᱢᱟᱲᱟᱝ ᱯᱮ ᱡᱚᱢ ᱠᱮᱜᱼᱟ? ᱫᱤᱥᱚᱢ ᱯᱮᱲᱟ᱾ ᱦᱟᱹᱴᱤᱧ ᱧᱚᱜ ᱠᱟᱫ ᱠᱚᱣᱟ ᱛᱚᱯᱮ? ᱦᱳᱭ᱾ ᱟᱫᱚ ᱢᱟᱹᱭ, ᱩᱯᱨᱩᱢ ᱠᱟᱹᱡ? ᱥᱩᱱᱫᱽᱨᱤ ᱵᱮᱥᱨᱟ᱾ ᱥᱩᱱᱫᱽᱨᱤ ᱵᱮᱥᱨᱟ᱾ ᱟᱨ ᱟᱹᱛᱩ ᱫᱚ? ᱰᱷᱩᱞᱟᱹ ᱠᱷᱚᱢᱚᱱ᱾ ᱰᱷᱩᱞᱟᱹ ᱠᱷᱚᱢᱚᱱ᱾ ᱟᱨ ᱱᱚᱰᱮ ᱫᱚ ᱪᱮᱫ ᱞᱮᱠᱟᱱ ᱯᱮᱲᱟ ᱛᱟᱵᱚ ᱢᱮᱱᱟᱜ ᱠᱚᱣᱟ ᱱᱟᱦᱟᱜ? ᱚᱠᱚᱭ ᱛᱟᱠᱚ ᱢᱮᱱᱟᱜ ᱠᱚᱣᱟ? ᱦᱟᱛᱚᱢ ᱛᱟᱠᱚ᱾ ᱦᱟᱛᱚᱢ ᱛᱟᱠᱚ ᱚᱲᱟᱜ? ᱱᱤᱡᱚᱨ ᱵᱚᱸᱜᱟ ᱦᱟᱛᱚᱢ? ᱦᱳᱭ, ᱵᱚᱸᱜᱟ ᱦᱟᱛᱚᱢ᱾ ᱚ ᱦᱚᱸ᱾ ᱟᱫᱚ ᱦᱚᱞᱟ ᱨᱮ ᱯᱟᱞᱮ ᱵᱚ ᱦᱮᱡ ᱵᱟᱥᱟ ᱟᱠᱟᱱᱟ᱾ ᱵᱟᱝᱜᱮ, ᱟᱫᱚ ᱛᱮᱦᱮᱧ᱾ ᱥᱟᱺᱜᱤᱧ ᱜᱮ ᱫᱚᱵᱚ ᱯᱟᱪᱮᱫ᱾ ᱛᱮᱦᱮᱧ᱾ ᱟᱸᱡᱚᱢ ᱟᱠᱟᱫ ᱟᱹᱧ ᱰᱷᱩᱞ ᱠᱷᱚᱱ ᱢᱟ ᱥᱟᱺᱜᱤᱧ ᱧᱚᱜ ᱜᱮᱭᱟ ᱱᱚᱰᱮ ᱠᱷᱚᱱ᱾ ᱛᱮᱦᱮᱧ ᱜᱮ᱾ ᱛᱮᱦᱮᱧ ᱜᱮ᱾ ᱛᱤᱱᱟᱹᱜ ᱨᱟᱹᱥᱠᱟᱹ ᱵᱩᱡᱷᱟᱹᱣ ᱠᱮᱜᱼᱟᱢ ᱱᱚᱰᱮ ᱦᱮᱡ ᱠᱟᱛᱮᱫ? ᱦᱟᱛᱚᱢ ᱛᱟᱠᱚ ᱚᱲᱟᱜ ᱦᱮᱡ ᱠᱟᱛᱮᱫ? ᱨᱟᱹᱥᱠᱟᱹ ᱜᱮ᱾ ᱟᱫᱚ ᱡᱤᱞ ᱠᱚᱫᱚ ᱰᱷᱮᱨ ᱰᱷᱮᱨ ᱠᱚ ᱮᱢᱟᱫ ᱯᱮᱭᱟ ᱪᱮ ᱠᱚᱢ ᱠᱚᱢ ᱠᱚ ᱮᱢᱟᱫ ᱯᱮᱭᱟ? ᱰᱷᱮᱨ ᱰᱷᱮᱨ ᱜᱮ᱾ ᱰᱷᱮᱨ ᱰᱷᱮᱨ ᱜᱮ, ᱡᱚᱢ ᱥᱟᱴᱟᱜ ᱞᱮᱠᱟ ᱜᱮᱛᱚ? ᱦᱳᱭ᱾ ᱟᱫᱚ ᱚᱞ ᱪᱤᱠᱤ ᱠᱚ ᱛᱤᱱᱟᱹᱜ ᱵᱚ ᱵᱟᱲᱟᱭᱟ ᱪᱮ ᱵᱟᱝᱟ ᱟᱵᱚ ᱫᱚ? ᱟᱵᱚ ᱛᱮ? ᱵᱟᱲᱟᱭ ᱜᱮᱭᱟᱵᱚᱱ ᱛᱚ? ᱦᱳᱭ᱾ ᱡᱚᱛᱚ ᱵᱚ ᱚᱞ ᱫᱟᱲᱮᱭᱟᱜᱼᱟ, ᱯᱟᱲᱦᱟᱣ ᱫᱟᱲᱮᱭᱟᱜᱼᱟ ᱵᱚ? ᱟᱨ ᱱᱚᱝᱠᱟ ᱚᱞ ᱛᱮᱠᱷᱟᱱ ᱛᱤᱱᱟᱹᱜ ᱵᱚ ᱚᱞᱚᱜ ᱠᱟᱱᱟ ᱫᱤᱠᱩ ᱛᱮ? +2᱾ ᱛᱤᱱᱟᱹᱜ ᱠᱞᱟᱥ? +2? ᱦᱳᱭ᱾ ᱚ, ᱮᱱᱠᱷᱟᱱ ᱠᱚᱞᱮᱡᱽ ᱮᱫᱼᱟ ᱵᱚ ᱱᱟᱦᱟᱜ᱾ ᱦᱳᱭ᱾ ᱴᱷᱤᱠ ᱜᱮᱭᱟ, ᱱᱤᱦᱟᱹᱛ ᱪᱮᱫᱚᱜ ᱫᱚᱨᱠᱟᱨ ᱜᱮ ᱟᱵᱚ ᱥᱟᱱᱛᱟᱲ ᱛᱮᱦᱚᱸ᱾ ᱦᱳᱭ, ᱢᱟ ᱛᱚᱵᱮ, ᱤᱱᱟᱹᱜ ᱡᱚᱦᱟᱨ ᱜᱮ᱾ ᱦᱳᱭ, ᱡᱚᱦᱟᱨ᱾ ᱯᱮᱲᱟ ᱢᱟᱹᱭ, ᱡᱚᱦᱟᱨ ᱜᱮ᱾ ᱟᱫᱚ ᱟᱹᱵᱤᱱᱟᱜ ᱧᱩᱛᱩᱢ ᱞᱟᱹᱭ ᱧᱚᱜ ᱵᱤᱱ ᱥᱮ᱾ ᱵᱚᱨᱥᱟ ᱢᱩᱨᱢᱩ᱾ ᱵᱚᱨᱥᱟ ᱢᱩᱨᱢᱩ᱾ ᱟᱫᱚ ᱟᱹᱛᱩ ᱫᱤᱥᱚᱢ ᱫᱚ? ᱯᱷᱩᱞᱡᱷᱚᱨ᱾ ᱯᱷᱩᱞᱡᱷᱚᱨ᱾ ᱦᱳᱭ᱾ ᱟᱫᱚ ᱱᱚᱰᱮ ᱫᱚ ᱚᱠᱚᱭ ᱛᱟᱠᱚ ᱢᱮᱱᱟᱜ ᱠᱚᱣᱟ ᱛᱟᱵᱚ? ᱱᱚᱰᱮ ᱫᱚ ᱠᱟᱠᱟ ᱛᱟᱠᱚ᱾ ᱠᱟᱠᱟ ᱛᱟᱠᱚ? ᱦᱳᱭ᱾ ᱟᱫᱚ ᱢᱟᱹᱭ, ᱚᱞᱚᱜ ᱯᱟᱲᱦᱟᱣ ᱠᱚᱫᱚ ᱟᱵᱚᱣᱟᱜ? ᱪᱟᱹᱞᱩ ᱟᱠᱟᱱᱟ᱾ ᱛᱤᱱᱟᱹᱜ ᱦᱟᱹᱨᱤᱡ ᱱᱤᱛᱚᱜ? ᱛᱤᱱᱟᱹᱜ ᱪᱟᱹᱞᱩ ᱟᱠᱟᱱᱟ? 9᱾ 9 ᱠᱞᱟᱥ᱾ ᱟᱪᱪᱷᱟ, ᱟᱵᱚ ᱥᱟᱱᱛᱟᱲ ᱛᱮᱵᱤᱱ ᱵᱟᱲᱟᱭᱟ ᱪᱮ ᱵᱟᱝ ᱚᱞ ᱪᱤᱠᱤ? ᱵᱟᱲᱟᱭ ᱫᱚᱞᱤᱧ ᱵᱟᱲᱟᱭ ᱜᱮᱭᱟ᱾ ᱫᱤᱠᱩ ᱛᱮᱢᱟ ᱵᱚ ᱚᱞᱚᱜ ᱠᱟᱱᱟ 9 ᱠᱞᱟᱥ, ᱟᱫᱚ ᱥᱟᱱᱛᱟᱲ ᱛᱮ ᱠᱤᱪᱷᱩ ᱵᱟᱲᱟᱭ ᱠᱟᱜ ᱫᱚᱨᱠᱟᱨ ᱜᱮ᱾ ᱦᱳᱭ᱾ ᱡᱤᱞ ᱫᱚ ᱩᱠᱩᱨᱤᱡ ᱮᱱᱠᱷᱟᱱ ᱟᱹᱵᱤᱱᱟᱜ ᱫᱚ ᱱᱟᱦᱟᱜ ᱟᱨ? ᱟᱹᱞᱤᱧ ᱫᱚ ᱵᱟᱹᱞᱤᱧ ᱡᱚᱢᱟ ᱛᱟᱦᱮᱱ᱾ ᱟᱭᱥᱚ ᱵᱟᱹᱵᱤᱱ ᱡᱚᱢᱟ? ᱵᱟᱝ᱾ ᱪᱮ ᱢᱮᱨᱚᱢ ᱡᱤᱞ ᱜᱮ ᱵᱟᱝᱟ? ᱵᱟᱝᱟ, ᱟᱭᱥᱚ ᱵᱟᱹᱞᱤᱧ ᱡᱚᱢᱟ᱾ ᱞᱟᱹᱴᱩ ᱞᱟᱹᱴᱩ ᱠᱩᱴᱤ ᱠᱚ ᱮᱢᱚᱜ ᱠᱟᱱᱟ ᱠᱟᱛᱷᱟᱱ᱾ ᱵᱟᱝᱟ, ᱵᱟᱹᱞᱤᱧ ᱡᱚᱢᱟ᱾ ᱮᱱᱠᱷᱟᱱ ᱢᱟ ᱯᱩᱪᱩᱡ ᱮᱱ ᱫᱚ ᱡᱤᱞ ᱢᱟ᱾ ᱫᱟᱭᱟ ᱜᱮ᱾ ᱢᱟᱹᱭ, ᱟᱢᱟᱜ ᱩᱯᱨᱩᱢ ᱫᱚ? ᱞᱚᱠᱷᱢᱤ ᱢᱩᱨᱢᱩ᱾ ᱞᱚᱠᱷᱢᱤ ᱢᱩᱨᱢᱩ? ᱦᱳᱭ᱾ ᱮᱱᱠᱷᱟᱱ ᱵᱟᱱᱟᱨ ᱜᱮ ᱢᱩᱨᱢᱩ ᱠᱩᱲᱤ ᱪᱮ ᱵᱚᱭᱦᱟ ᱠᱟᱱᱟ ᱵᱤᱱ ᱟᱹᱵᱤᱱ? ᱵᱚᱭᱦᱟ ᱠᱟᱱᱟᱞᱤᱧ᱾ ᱵᱚᱭᱦᱟ ᱜᱮ? ᱮᱱᱠᱷᱟᱱ ᱟᱹᱵᱤᱱᱟᱜ ᱚᱞᱚᱜ ᱯᱟᱲᱦᱟᱣ ᱠᱚᱫᱚ? ᱪᱟᱵᱟᱭᱮᱱᱟ ᱛᱟᱹᱞᱤᱧ ᱱᱮᱥ᱾ +3 ᱯᱷᱟᱭᱱᱟᱞ? ᱫᱚᱥᱚᱢ᱾ ᱚ, ᱫᱚᱥᱚᱢ᱾ ᱤᱱᱟᱹ ᱯᱟᱪᱷᱮ +3 ᱯᱷᱟᱭᱱᱟᱞ ᱠᱮᱫ᱾ ᱚᱠᱚᱭ ᱵᱤᱱ ᱢᱟᱨᱟᱝ ᱮᱱᱠᱷᱟᱱ ᱟᱹᱵᱤᱱ ᱫᱚ? ᱦᱮᱸ, ᱢᱟᱨᱟᱝ ᱟᱹᱵᱤᱱ ᱚᱠᱚᱭ? ᱟᱹᱞᱤᱧ ᱦᱟᱸᱜ᱾ ᱟᱹᱵᱤᱱ? ᱟᱪᱪᱷᱟ, ᱟᱹᱵᱤᱱ ᱵᱤᱱ ᱵᱟᱲᱟᱭᱟ ᱥᱟᱱᱛᱟᱲ ᱛᱮ ᱚᱞᱚᱜ? ᱵᱟᱝᱜᱮ᱾ ᱦᱳᱭ, ᱪᱮᱫ ᱧᱚᱜᱚᱜ ᱢᱟ ᱱᱤᱦᱟᱹᱛᱤ᱾ ᱟᱫᱚ ᱦᱳᱭ, ᱢᱟ ᱛᱚᱵᱮ, ᱛᱟᱦᱮᱱ ᱠᱟᱹᱱᱟᱹᱧ ᱤᱱᱠᱟᱹ ᱜᱮ᱾ ᱫᱚ ᱯᱩᱨᱟᱹ ᱥᱤᱨᱯᱟᱹ ᱥᱚᱲᱮ ᱡᱚᱢ ᱴᱟᱺᱰᱤ ᱨᱮ ᱫᱟᱬᱟ ᱵᱟᱲᱟ ᱦᱩᱭᱩᱜ ᱠᱟᱱᱟ᱾ ᱱᱚᱰᱮ ᱢᱟᱹᱭ ᱛᱟᱹᱠᱤᱱ ᱵᱟᱨ ᱦᱚᱲ ᱠᱤᱱ ᱛᱤᱸᱜᱩ ᱟᱠᱟᱱᱟ, ᱟᱫᱚ ᱟᱹᱠᱤᱱᱟᱜ ᱳᱯᱤᱱᱤᱭᱚᱱ ᱜᱮᱵᱚ ᱵᱟᱲᱟᱭ ᱧᱚᱜᱟ ᱠᱟᱹᱡ, ᱱᱟᱥᱮᱱᱟᱜ ᱵᱚ ᱠᱩᱞᱤ ᱧᱚᱜ ᱠᱤᱱᱟ᱾ ᱯᱮᱲᱟ ᱢᱟᱹᱭ ᱡᱚᱦᱟᱨ ᱜᱮ, ᱯᱟᱹᱪᱷᱞᱟᱹ ᱯᱟᱥᱴᱟ ᱠᱷᱚᱱ᱾ ᱱᱚᱛᱮ ᱟᱫᱚ ᱱᱟᱥᱮᱱᱟᱜ ᱥᱟᱢᱟᱝ ᱧᱚᱜ ᱵᱤᱱ, ᱱᱚᱣᱟ ᱯᱟᱥᱴᱟ᱾ ᱟᱞᱮ ᱠᱮᱢᱮᱨᱟᱢᱮᱱ ᱦᱟᱛ ᱨᱮ ᱢᱮᱱᱟᱭᱟ ᱛᱚ, ᱟᱫᱚ ᱢᱮᱫᱦᱟ ᱠᱚ ᱠᱟᱹᱡ ᱧᱮᱞᱚᱜ ᱫᱚᱨᱠᱟᱨ ᱱᱤᱦᱟᱹᱛᱤ᱾ ᱟᱫᱚ ᱢᱟᱹᱭ, ᱟᱹᱵᱤᱱᱟᱜ ᱩᱯᱨᱩᱢ ᱫᱚ? ᱟᱹᱞᱤᱧᱟᱜ ᱧᱩᱛᱩᱢ ᱫᱚ ᱦᱤᱥᱤ ᱥᱚᱨᱮᱱ᱾ ᱦᱤᱥᱤ ᱥᱚᱨᱮᱱ᱾ ᱦᱳᱭ᱾ ᱟᱨ ᱟᱹᱛᱩ ᱫᱚ ᱱᱟᱦᱟᱜ? ᱠᱷᱚᱡᱽᱨᱤ ᱱᱟᱹᱲᱤ᱾ ᱠᱷᱚᱡᱽᱨᱤ ᱱᱟᱹᱲᱤ᱾ ᱦᱳᱭ᱾ ᱠᱩᱡᱽᱨᱤ ᱠᱚ ᱢᱮᱛᱟᱜᱼᱟ ᱚᱱᱟ ᱜᱮᱛᱚ? ᱦᱳᱭ᱾ ᱚᱠᱟ ᱱᱟᱦᱟᱜ ᱚᱱᱟ ᱫᱚ ᱰᱷᱮᱝᱠᱟᱱᱟᱲ ᱡᱮᱞᱟ ᱯᱟᱲᱟᱜ ᱠᱟᱱᱟ? ᱦᱳᱭ᱾ ᱟᱨ ᱱᱚᱰᱮ ᱫᱚ ᱱᱟᱦᱟᱜ ᱚᱠᱚᱭ ᱛᱟᱠᱚ ᱢᱮᱱᱟᱜ ᱠᱚᱣᱟ? ᱯᱮᱲᱟ ᱪᱮᱫ ᱞᱮᱠᱟ ᱢᱮᱱᱟᱜ ᱠᱚᱣᱟ? ᱯᱮᱲᱟ ᱫᱚ ᱵᱟᱝᱜᱮ, ᱦᱟᱛᱚᱢ ᱠᱩᱢᱟᱹᱝ ᱠᱤᱱ ᱦᱮᱡ ᱟᱠᱟᱱ ᱛᱮᱞᱮ ᱦᱮᱡ ᱟᱠᱟᱱᱟ᱾ ᱚ, ᱟᱹᱠᱤᱱ ᱥᱟᱶᱛᱮ? ᱦᱳᱭ᱾ ᱟᱫᱚ ᱢᱟᱹᱭ, ᱚᱞᱚᱜ ᱯᱟᱲᱦᱟᱣ ᱠᱚᱫᱚ? ᱚᱞᱚᱜ ᱯᱟᱲᱦᱟᱣ, ᱯᱟᱲᱦᱟᱜ ᱠᱟᱱ ᱜᱮᱭᱟᱞᱮ᱾ ᱛᱤᱱᱟᱹᱜ ᱱᱤᱛᱚᱜ? ᱱᱤᱛᱚᱝ ᱫᱚᱥᱚᱢ᱾ ᱱᱤᱭᱟᱹ ᱫᱷᱟᱣ ᱫᱚᱥᱚᱢ? ᱦᱳᱭ᱾ ᱟᱫᱚ ᱟᱵᱚ ᱥᱟᱱᱛᱟᱲ ᱛᱮ ᱚᱞ ᱪᱤᱠᱤ ᱵᱤᱱ ᱵᱟᱲᱟᱭᱟ ᱪᱮ ᱵᱟᱝᱟ? ᱠᱚᱢ ᱠᱚᱢ ᱞᱤᱧ ᱵᱟᱲᱟᱭᱟ᱾ ᱚᱞ ᱫᱟᱲᱮᱭᱟᱜᱼᱟ ᱵᱤᱱ, ᱯᱟᱲᱦᱟᱣ ᱫᱟᱲᱮᱭᱟᱜᱼᱟ ᱵᱤᱱ? ᱟᱪᱪᱷᱟ, ᱟᱹᱰᱤ ᱱᱟᱯᱟᱭ ᱠᱟᱛᱷᱟ᱾ ᱢᱟᱹᱭ, ᱟᱹᱵᱤᱱᱟᱜ ᱩᱯᱨᱩᱢ ᱠᱟᱹᱡ ᱞᱟᱹᱭ ᱧᱚᱜ ᱵᱤᱱ᱾ ᱟᱹᱞᱤᱧᱟᱜ ᱧᱩᱛᱩᱢ ᱫᱚ ᱪᱚᱢᱯᱟ ᱴᱩᱰᱩ᱾ ᱟᱹᱛᱩ ᱫᱚ ᱱᱟᱦᱟᱜ? ᱠᱩᱡᱽᱨᱤ ᱱᱟᱹᱲᱤ᱾ ᱠᱩᱡᱽᱨᱤ ᱜᱮ? ᱦᱳᱭ᱾ ᱵᱟᱱᱟ ᱦᱚᱲ ᱢᱤᱫᱴᱟᱝ ᱟᱹᱛᱩ ᱨᱮᱱ? ᱦᱳᱭ᱾ ᱟᱫᱚ ᱟᱹᱵᱤᱱ ᱫᱚ ᱡᱚᱴᱟᱣ ᱥᱮ ᱪᱮᱫ ᱞᱮᱠᱟ? ᱦᱳᱭ᱾ ᱢᱤᱫ ᱛᱮᱵᱤᱱ ᱦᱮᱡ ᱟᱠᱟᱱᱟ ᱢᱤᱫᱴᱟᱝ ᱚᱲᱟᱜ ᱯᱮᱲᱟᱜ? ᱦᱳᱭ᱾ ᱟᱪᱪᱷᱟ, ᱪᱮᱫ ᱞᱮᱠᱟ ᱵᱩᱡᱷᱟᱹᱣ ᱠᱮᱜᱼᱟ ᱵᱤᱱ ᱱᱚᱰᱮ ᱦᱮᱡ ᱠᱟᱛᱮ ᱮᱱᱠᱷᱟᱱ? ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱞᱤᱧ ᱫᱚ ᱱᱟᱯᱟᱭ ᱜᱮᱞᱤᱧ ᱵᱩᱡᱷᱟᱹᱣ ᱠᱮᱜᱼᱟ᱾ ᱟᱫᱚ ᱡᱚᱢ ᱢᱟᱯᱮ ᱡᱚᱢ ᱦᱩᱭ ᱜᱚᱫ ᱠᱮᱜᱼᱟ ᱯᱟᱞᱮ ᱟᱯᱮ ᱢᱟ? ᱦᱳᱭ᱾ ᱡᱤᱞ ᱠᱚ ᱛᱤᱱᱟᱹᱜ ᱛᱤᱱᱟᱹᱜ ᱠᱚ ᱮᱢ ᱠᱮᱜᱼᱟ? ᱰᱷᱮᱨ ᱰᱷᱮᱨ ᱜᱮ᱾ ᱰᱷᱮᱨ ᱰᱷᱮᱨ ᱜᱮ᱾ ᱰᱷᱮᱨ ᱰᱷᱮᱨ ᱜᱮ? ᱦᱳᱭ᱾ ᱡᱚᱢ ᱥᱟᱴᱟᱭᱮᱱᱟ ᱯᱮ ᱯᱩᱨᱟᱹ? ᱦᱳᱭ᱾ ᱪᱮ ᱯᱮ ᱜᱤᱰᱤ ᱠᱮᱜᱼᱟ ᱯᱟᱪᱮᱫ? ᱵᱟᱝ ᱜᱮ, ᱵᱟᱞᱮ ᱜᱤᱰᱤ ᱟᱠᱟᱫ᱾ ᱫᱤᱥᱚᱢ ᱯᱮᱲᱟ ᱠᱚ ᱠᱟᱹᱡ ᱯᱮ ᱦᱟᱹᱴᱤᱧ ᱧᱚᱜ ᱠᱟᱫ ᱠᱚᱣᱟ ᱪᱮ ᱵᱟᱝᱟ? ᱪᱮ ᱟᱯᱮ ᱯᱮ ᱡᱚᱢ ᱪᱟᱵᱟ ᱠᱮᱜᱼᱟ ᱮᱠᱞᱟ ᱛᱮ ᱯᱟᱪᱮᱫ? ᱦᱟᱹᱴᱤᱧᱟᱜ ᱠᱚᱜᱮᱭᱟᱞᱮ, ᱪᱤᱠᱟᱹᱞᱮ ᱡᱚᱢ ᱪᱟᱵᱟᱭᱟ? ᱟᱞᱮ ᱠᱚᱦᱚᱸ ᱟᱹᱣᱨᱤ ᱞᱮ ᱡᱚᱢ ᱫᱚ, ᱟᱞᱮ ᱞᱟᱹᱜᱤᱫ ᱦᱚᱸ ᱥᱟᱨᱮᱡ ᱠᱟᱜ ᱫᱚᱨᱠᱟᱨ ᱪᱮ ᱱᱤᱦᱟᱹᱛᱤ ᱠᱟᱹᱡ ᱦᱩᱱᱟᱹᱝ᱾ ᱱᱤᱦᱟᱹᱛᱤ ᱞᱮ ᱥᱟᱨᱮᱡ ᱟᱠᱟᱫ ᱜᱮᱭᱟ᱾ ᱦᱳᱭ ᱱᱟᱦᱟᱜ, ᱟᱞᱮ ᱦᱚᱸᱞᱮ ᱦᱤᱡᱩᱜᱼᱟ ᱛᱚᱵᱮ ᱱᱟᱦᱟᱜ, ᱮᱢᱟ ᱞᱮᱯᱮ ᱱᱟᱦᱟᱜ᱾ ᱦᱳᱭ᱾ ᱟᱫᱚ ᱢᱟᱹᱭ, ᱮᱱᱮᱡ ᱢᱟ ᱱᱟᱦᱟᱜ ᱠᱚ ᱮᱱᱮᱡ ᱜᱮᱭᱟ ᱫᱷᱤᱱᱟᱹᱝ ᱱᱟᱦᱟᱜ ᱱᱤᱦᱟᱹᱛᱤ ᱰᱷᱟᱹᱵᱩᱞ ᱛᱟᱢᱥᱟ᱾ ᱦᱳᱭ᱾ ᱟᱫᱚ ᱵᱚ ᱮᱱᱮᱡ ᱜᱮᱭᱟ ᱛᱚ ᱟᱵᱚ ᱦᱚᱸ? ᱦᱳᱭ᱾ ᱮᱱᱮᱡ ᱵᱟᱲᱟᱭ ᱜᱮᱭᱟ ᱛᱚ ᱵᱚ? ᱦᱳᱭ, ᱮᱱᱮᱡ ᱜᱮᱭᱟ ᱵᱟᱝ, ᱵᱚᱱ᱾ ᱛᱟᱨᱟ ᱠᱚᱫᱚ ᱵᱟᱠᱚ ᱨᱟᱹᱥᱠᱟᱹᱜᱼᱟ ᱥᱮ? ᱵᱟᱝ, ᱟᱞᱮ ᱫᱚᱞᱮ ᱨᱟᱹᱥᱠᱟᱹ ᱜᱮᱭᱟ᱾ ᱦᱳᱭ, ᱟᱫᱚ ᱱᱟᱦᱟᱜ ᱟᱞᱮ ᱠᱚᱯᱮ ᱧᱟᱢ ᱞᱮᱠᱷᱟᱱ ᱱᱟᱦᱟᱜ ᱥᱟᱵ ᱧᱚᱜ ᱞᱮᱯᱮ ᱜᱮ ᱱᱟᱦᱟᱜ᱾ ᱦᱳᱭ᱾ ᱦᱳᱭ ᱢᱟᱹᱭ, ᱢᱟ ᱛᱚᱵᱮ᱾ ᱦᱳᱭ᱾ ᱡᱟᱦᱳ, ᱟᱹᱵᱤᱱᱟᱜ ᱢᱚᱪᱟ ᱛᱮᱵᱤᱱ ᱨᱚᱲ ᱥᱟᱰᱮ ᱧᱚᱜᱟᱜ ᱞᱮᱭᱟ, ᱚᱱᱟᱜᱮ ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱟᱪᱪᱷᱟ, ᱴᱷᱤᱠ ᱜᱮᱭᱟ ᱢᱟᱹᱭ, ᱢᱟ ᱛᱚᱵᱮ᱾ ᱞᱟᱜᱽᱬᱮ ᱨᱩ ᱠᱚ ᱪᱟᱹᱞᱩ ᱤᱫᱤ ᱠᱮᱫ ᱜᱮᱭᱟ᱾ ᱥᱟᱰᱮ ᱛᱟᱠᱮᱨᱚᱜ ᱠᱟᱱᱟ ᱱᱟᱥᱮ ᱱᱟᱥᱮ᱾ ᱟᱫᱚ ᱢᱟᱥᱮ ᱠᱮᱢᱨᱟᱢᱮᱱ ᱱᱚᱛᱮ ᱠᱟᱹᱡ ᱯᱷᱳᱠᱟᱥ ᱧᱚᱜ ᱢᱮ᱾ ᱱᱚᱰᱮ ᱢᱟᱹᱭ ᱦᱚᱲ ᱢᱤᱫᱴᱟᱝ ᱮ ᱛᱤᱸᱜᱩ ᱵᱟᱲᱟᱭᱮᱱᱟ, ᱟᱫᱚ ᱡᱚᱢ ᱦᱩᱭ ᱜᱚᱫ ᱟᱠᱟᱫ ᱯᱟᱞᱮᱫ᱾ ᱱᱟᱥᱮᱱᱟᱜ ᱞᱟᱝ ᱠᱩᱞᱤ ᱧᱚᱜ ᱜᱮᱭᱟ᱾ ᱢᱟ ᱫᱟᱹᱭ ᱯᱟᱨᱚᱢ ᱜᱚᱫ ᱵᱤᱱ᱾ ᱢᱟᱹᱭ ᱱᱟᱥᱮᱱᱟᱜ ᱯᱟᱞᱮᱫ ᱱᱤᱛᱚᱜ ᱜᱮᱵᱤᱱ ᱡᱚᱢ ᱦᱩᱭ ᱜᱚᱫ ᱟᱠᱟᱜᱼᱟ᱾ ᱟᱫᱚ ᱟᱞᱮᱭᱟᱜ ᱪᱮᱱᱮᱞ ᱯᱟᱦᱴᱟ ᱠᱷᱚᱱ ᱱᱟᱥᱮᱱᱟᱜ ᱞᱤᱧ ᱠᱩᱞᱤ ᱵᱟᱲᱟ ᱧᱚᱜ ᱵᱤᱱᱟ᱾ ᱱᱟᱥᱮᱱᱟᱜ ᱨᱚᱲ ᱧᱚᱜ ᱟᱞᱮ ᱵᱤᱱ᱾ ᱟᱫᱚ ᱯᱳᱭᱞᱳ ᱨᱮ ᱟᱹᱵᱤᱱᱟᱜ ᱩᱯᱨᱩᱢ ᱠᱟᱹᱡ ᱞᱟᱹᱭ ᱧᱚᱜ ᱵᱤᱱ᱾ ᱤᱧᱟᱹᱜ ᱞᱤᱞᱤ ᱴᱩᱰᱩ, ᱤᱧ ᱱᱟᱞᱠᱳ ᱨᱮ ᱛᱟᱦᱮᱱ ᱠᱟᱹᱱᱟᱹᱧ, ᱚᱱᱜᱩᱞ᱾ ᱱᱟᱞᱠᱳ ᱨᱮ? ᱟᱪᱪᱷᱟ, ᱟᱹᱛᱩ ᱫᱤᱥᱚᱢ ᱚᱸᱰᱮ ᱜᱮ ᱪᱮ ᱟᱹᱛᱩ ᱫᱤᱥᱚᱢ ᱫᱚ ᱚᱠᱟᱨᱮ? ᱵᱟᱝᱟ᱾ ᱟᱫᱚ? ᱫᱤᱥᱚᱢ ᱫᱚ ᱢᱚᱦᱩᱞᱠᱷᱟᱞ᱾ ᱚᱠᱟᱨᱮ? ᱡᱟᱡᱽᱯᱩᱨ᱾ ᱡᱟᱡᱽᱯᱩᱨ᱾ ᱟᱪᱪᱷᱟ, ᱚᱸᱰᱮ ᱮᱱᱠᱷᱟᱱ ᱯᱮ ᱛᱟᱦᱮᱸ ᱵᱟᱥᱟ ᱟᱠᱟᱱᱟ᱾ ᱟᱨ ᱱᱚᱸᱰᱮ ᱫᱚ ᱮᱱᱠᱷᱟᱱ ᱯᱮᱲᱟ ᱪᱮᱫ ᱞᱮᱠᱟ ᱢᱮᱱᱟᱜ ᱠᱚᱣᱟ ᱛᱟᱵᱚ? ᱫᱟᱹᱭ᱾ ᱫᱟᱹᱭ ᱱᱚᱰᱮ ᱡᱟᱶᱟᱭ ᱟᱠᱟᱱᱟ? ᱵᱟᱝᱜᱮ᱾ ᱟᱫᱚ? ᱫᱟᱹᱭ ᱟᱡ ᱛᱮᱧᱟᱝᱟᱜ ᱢᱟᱢᱚ ᱚᱲᱟᱜ᱾ ᱛᱮᱧᱟᱝᱟᱜ ᱢᱟᱢᱚ ᱚᱲᱟᱜ ᱠᱟᱱᱟ ᱱᱚᱣᱟ ᱫᱚ? ᱦᱳᱭ᱾ ᱮᱱᱠᱷᱟᱱ ᱟᱠᱚ ᱯᱟᱦᱴᱟ ᱠᱷᱚᱱ ᱵᱤᱱ ᱦᱮᱡ ᱟᱠᱟᱱᱟ ᱛᱚ ᱟᱹᱵᱤᱱ ᱫᱚ? ᱦᱳᱭ, ᱦᱳᱭ᱾ ᱟᱫᱚ ᱛᱤᱱᱟᱹᱜ ᱨᱟᱹᱥᱠᱟᱹ ᱵᱤᱱ ᱵᱩᱡᱷᱟᱹᱣ ᱠᱮᱫᱟ ᱱᱚᱰᱮ ᱦᱮᱡ ᱠᱟᱛᱮᱫ? ᱦᱳᱭ, ᱨᱟᱹᱥᱠᱟᱹ ᱫᱚ ᱨᱟᱹᱥᱠᱟᱹ, ᱟᱫᱚ ᱞᱟᱡ ᱵᱟᱭ ᱵᱤ ᱞᱮᱱᱟ᱾ ᱪᱮᱫ ᱞᱮᱠᱟ ᱚᱱᱠᱟ ᱫᱚ ᱦᱩᱭᱱᱟ? ᱟᱫᱚ ᱵᱟᱠᱚ ᱮᱢᱚᱜ ᱠᱟᱱᱛᱮ? ᱮᱢ ᱢᱟᱠᱚ ᱮᱢᱚᱜ ᱠᱟᱱ ᱜᱮᱭᱟ ᱯᱟᱞᱮ, ᱫᱟᱠᱟ ᱠᱚᱢᱟ ᱦᱟᱱᱮ ᱢᱮᱱᱟᱜ ᱜᱮᱭᱟ ᱯᱩᱱᱤ ᱩᱱᱟᱹᱜ᱾ ᱮᱢ ᱫᱚᱠᱚ ᱮᱢᱚᱜ ᱠᱟᱱᱟ, ᱟᱫᱚ ᱵᱟᱞᱮ ᱟᱫᱚ ᱠᱚ ᱮᱢᱚᱜ ᱠᱟᱱ ᱜᱮᱭᱟ, ᱟᱫᱚ ᱵᱟᱵᱚ ᱡᱚᱢ ᱠᱷᱟᱱ ᱫᱚ ᱚᱠᱚᱭᱟᱜ ᱫᱚᱥ ᱚᱸᱰᱮ ᱫᱚ, ᱟᱨ ᱚᱠᱚᱭ ᱵᱚ ᱢᱮᱛᱟᱭᱟ ᱮᱱᱠᱷᱟᱱ? ᱮᱢᱚᱜ ᱠᱟᱱ ᱠᱷᱟᱱ ᱠᱚ ᱡᱚᱢ ᱠᱟᱜ ᱞᱟᱹᱠᱛᱤ ᱪᱮ? ᱦᱳᱭ᱾ ᱡᱤᱞ ᱠᱚ ᱯᱩᱨᱟᱹ ᱥᱟᱴᱟᱣ ᱞᱮᱠᱟ ᱠᱚ ᱮᱢ ᱠᱮᱜᱼᱟ ᱪᱮ ᱠᱚᱢ ᱠᱚᱢ ᱠᱚ ᱮᱢᱟᱫ ᱯᱮᱭᱟ ᱯᱟᱪᱷᱮ? ᱠᱚᱢ ᱠᱚᱢ, ᱯᱩᱨᱟᱹ ᱡᱟᱦᱟᱸ ᱞᱮᱠᱟ ᱵᱟᱭ ᱦᱩᱭᱩᱜ ᱞᱮᱠᱟ᱾ ᱚᱱᱟ ᱛᱮᱜᱮ ᱪᱮ ᱵᱟᱯᱮ ᱡᱚᱢ ᱵᱤ ᱞᱮᱱᱟ ᱛᱚᱵᱮ ᱟᱯᱮ ᱫᱚ? ᱦᱳᱭ, ᱯᱩᱨᱟᱹ ᱟᱯᱮ ᱜᱮ ᱚᱱᱠᱟᱱ ᱜᱮᱭᱟ ᱯᱮ ᱪᱮᱫ? ᱟᱞᱮ ᱫᱚ ᱢᱟᱹᱭ ᱱᱚᱣᱟ ᱟᱹᱛᱩ ᱨᱮᱱ ᱫᱚᱞᱮ ᱵᱟᱝ ᱠᱟᱱᱟ, ᱟᱞᱮ ᱦᱚᱸ ᱮᱴᱟᱜ ᱟᱹᱛᱩ ᱠᱷᱚᱱ ᱜᱮᱞᱮ ᱦᱮᱡ ᱟᱠᱟᱱᱟ ᱱᱚᱰᱮ᱾ ᱟᱨ ᱟᱞᱮ ᱢᱟ ᱱᱤᱛ ᱦᱟᱹᱵᱤᱡ ᱛᱮ ᱡᱚᱢ ᱦᱚᱸ ᱟᱹᱣᱨᱤ ᱞᱮ ᱡᱚᱢᱟ ᱱᱟᱦᱟᱜ᱾ ᱟᱫᱚ ᱯᱮᱲᱟ ᱦᱚᱸ ᱵᱟᱹᱱᱩᱜ ᱠᱚᱣᱟ, ᱟᱵᱚ ᱢᱟ ᱠᱟᱹᱞᱩ ᱵᱚ ᱥᱟᱡᱟᱣ ᱠᱟᱱᱟ ᱱᱤᱭᱟᱹ ᱫᱷᱟᱣ ᱢᱟ, ᱡᱟᱦᱟᱸ ᱠᱚ ᱢᱮᱱᱟ ᱵᱤᱱ ᱱᱮᱣᱛᱟ ᱛᱮᱠᱚ ᱥᱮᱴᱮᱨᱚᱜᱼᱟ᱾ ᱟᱫᱚ ᱢᱟᱹᱭ, ᱟᱵᱚ ᱥᱟᱱᱛᱟᱲ ᱛᱮᱵᱤᱱ ᱚᱞ ᱪᱤᱠᱤ ᱵᱤᱱ ᱵᱟᱲᱟᱭ ᱟᱠᱟᱫᱼᱟ ᱪᱮ ᱵᱟᱝᱟ? ᱵᱟᱝ ᱜᱮ᱾ ᱪᱮᱫ ᱞᱮᱠᱟ ᱨᱮ? ᱤᱧ ᱢᱩᱢᱵᱟᱭ ᱨᱤᱧ ᱡᱚᱵ ᱮᱭᱟ, ᱟᱫᱚ ᱱᱚᱰᱮ ᱤᱱᱟᱹᱜ ᱟᱹᱛᱩ ᱫᱤᱥᱚᱢ ᱨᱮ ᱥᱚᱠᱛᱚ ᱵᱟᱹᱧ ᱛᱟᱦᱮᱱᱟ, ᱢᱩᱢᱵᱟᱭ ᱨᱮᱜᱮ᱾ ᱛᱚ ᱚᱱᱛᱮ ᱨᱮ ᱡᱚᱵ ᱦᱩᱭᱩᱜ ᱠᱟᱱᱟ, ᱮᱱᱠᱷᱟᱱ ᱚᱞᱚᱜ ᱯᱟᱲᱦᱟᱜ ᱠᱚᱫᱚ ᱪᱟᱵᱟ ᱟᱠᱟᱱᱟ? ᱦᱮᱸ, ᱛᱤᱱᱟᱹᱜ ᱵᱚᱨᱥᱚ ᱜᱟᱱ ᱦᱩᱭᱱᱟ ᱮᱱᱠᱷᱟᱱ ᱡᱚᱵ ᱠᱟᱛᱮ? 3 ᱵᱚᱨᱥᱚ᱾ 3 ᱵᱚᱨᱥᱚ᱾ ᱪᱮᱫ ᱠᱟᱹᱢᱤ ᱦᱩᱭᱩᱜ ᱠᱟᱱᱟ ᱚᱱᱠᱟᱱᱟᱜ ᱚᱱᱛᱮ ᱨᱮ? ᱦᱟᱣᱩᱥ ᱠᱤᱯᱤᱝ, ᱵᱮᱵᱤ ᱥᱤᱴᱟᱨ᱾ ᱚ ᱦᱚᱸ, ᱟᱵᱚ ᱢᱟ ᱰᱷᱮᱨ ᱢᱟ ᱤᱝᱞᱤᱥ ᱛᱮ ᱵᱟᱵᱚ ᱵᱩᱡᱷᱟᱹᱣᱟ, ᱮᱱ ᱨᱮᱦᱚᱸ ᱜᱮ ᱱᱤᱱᱟᱹᱜ ᱤᱧ ᱵᱩᱡᱷᱟᱹᱣᱮᱱᱟ ᱡᱮ ᱯᱟᱞᱮ ᱜᱤᱫᱽᱨᱟᱹ ᱵᱷᱩᱞᱟᱹᱣ ᱵᱟᱲᱟ ᱞᱮᱠᱟᱱ ᱠᱟᱹᱢᱤ ᱫᱷᱟᱨᱟ ᱯᱟᱞᱮᱫ᱾ ᱦᱳᱭ, ᱱᱟᱥᱮ ᱫᱷᱟᱨᱟᱧ ᱵᱩᱡᱷᱟᱹᱣ ᱧᱟᱢ ᱧᱚᱜ ᱠᱮᱜᱼᱟ ᱚᱱᱠᱟ ᱫᱷᱟᱨᱟ᱾ ᱦᱳᱭ, ᱢᱟ ᱟᱫᱚ ᱤᱱᱟᱹ ᱠᱟᱛᱷᱟ ᱜᱮ, ᱤᱧ ᱱᱤᱭᱟᱹ ᱯᱩᱨᱵᱚ ᱵᱷᱤᱰᱤᱭᱳ ᱨᱮ ᱛᱤᱧ ᱠᱤᱪᱷᱩ ᱜᱟᱱ ᱥᱟᱵᱥᱠᱨᱟᱭᱵᱟᱨ ᱠᱚ ᱢᱤᱛᱟᱹᱧ ᱠᱟᱱ ᱛᱟᱦᱮᱸᱫ ᱥᱮ, ᱟᱫᱚ ᱢᱟᱹᱭ ᱛᱟᱠᱚ ᱱᱟᱥᱮᱱᱟᱜ ᱱᱤᱭᱟᱹ ᱫᱷᱟᱣ ᱫᱚ ᱠᱩᱞᱤ ᱧᱚᱜ ᱠᱚᱢ ᱚᱞ ᱪᱤᱠᱤ ᱠᱟᱛᱷᱟ, ᱛᱤᱱᱟᱹᱜ ᱜᱟᱱ ᱠᱚ ᱪᱮᱫ ᱟᱠᱟᱫ ᱪᱮ ᱵᱟᱝᱟ ᱢᱮᱱᱛᱮ᱾ ᱚᱱᱟ ᱠᱷᱟᱹᱛᱤᱨ ᱛᱮ ᱟᱫᱚ ᱱᱟᱥᱮᱱᱟᱜ ᱤᱧ ᱠᱩᱞᱤ ᱧᱚᱜ ᱠᱮᱫ ᱢᱮᱭᱟ᱾ ᱟᱹᱲᱤᱥ ᱵᱟᱵᱚ ᱟᱹᱲᱤᱥᱚᱜᱼᱟ, ᱟᱫᱚ ᱵᱟᱵᱚ ᱵᱟᱲᱟᱭ ᱠᱷᱟᱱ ᱫᱚ ᱵᱟᱲᱟᱭ ᱧᱚᱜ ᱞᱟᱹᱠᱛᱤ ᱜᱮ ᱦᱩᱱᱟᱹᱝ ᱱᱤᱦᱟᱹᱛ ᱜᱮ᱾ ᱟᱫᱚ ᱪᱮᱫᱚᱜ ᱢᱟ, ᱪᱮᱥᱴᱟᱭ ᱢᱟ, ᱢᱟᱲᱟᱝ ᱥᱮᱫ ᱪᱮᱫ ᱫᱟᱲᱮᱭᱟᱜ ᱜᱮᱭᱟ ᱵᱚᱱ ᱱᱤᱦᱟᱹᱛ᱾ ᱢᱟ ᱛᱚᱵᱮ ᱛᱟᱦᱮᱱ ᱠᱟᱱᱟᱞᱤᱧ, ᱡᱚᱦᱟᱨ ᱜᱮ᱾ ᱱᱤᱛᱚᱜ ᱫᱚ ᱮᱱᱮᱡ ᱟᱠᱷᱲᱟ ᱛᱮ ᱦᱮᱡ ᱥᱮᱴᱮᱨ ᱦᱩᱭᱮᱱᱟ᱾ ᱟᱫᱚ ᱱᱚᱰᱮ ᱠᱚ ᱮᱱᱮᱡ ᱠᱟᱱᱟ, ᱢᱟᱹᱭ ᱛᱟᱠᱚ ᱫᱟᱹᱭ ᱛᱟᱠᱚ ᱡᱚᱛᱚ ᱠᱚ ᱮᱱᱮᱡ ᱠᱟᱱᱟ, ᱟᱨ ᱵᱚᱭᱦᱟ ᱠᱚᱦᱚᱸ ᱟᱵᱚᱨᱮᱱ ᱡᱚᱛᱚ ᱠᱚ ᱮᱱᱮᱡ ᱠᱟᱱ ᱜᱮᱭᱟ᱾ ᱟᱫᱚ ᱟᱵᱚ ᱦᱚᱸᱵᱚ ᱨᱟᱹᱥᱠᱟᱹᱜ ᱠᱟᱱ ᱜᱮᱭᱟ ᱡᱮ, ᱟᱫᱚ ᱵᱚ ᱮᱱᱮᱡᱼᱟ ᱫᱮᱠᱷᱤᱵᱟ, ᱟᱫᱚ ᱚᱠᱟ ᱠᱚᱨᱮ ᱠᱚ ᱥᱟᱵᱮᱫ ᱵᱚᱱᱟ ᱪᱮ ᱵᱟᱝᱟ, ᱟᱫᱚ ᱵᱚ ᱵᱚᱞᱚ ᱵᱤᱰᱟᱹᱣ ᱞᱮᱱᱜᱮ ᱫᱮᱞᱟ ᱵᱚ᱾ ᱫᱮᱞᱟ ᱵᱚᱱ ᱧᱮᱞ ᱧᱚᱜ ᱠᱚᱣᱟ ᱵᱚᱱ ᱱᱟᱥᱮᱱᱟᱜ ᱮᱱᱮᱡ ᱠᱚ ᱱᱤᱛᱚᱜ ᱫᱚ᱾ ᱛᱚᱵᱮ ᱫᱮᱞᱟ ᱵᱚ᱾ ᱛᱮᱦᱮᱧᱟᱜ ᱵᱷᱤᱰᱤᱭᱳ ᱫᱚ ᱤᱱᱠᱟᱹ ᱜᱮ᱾ ᱡᱩᱫᱤ ᱵᱚ ᱠᱩᱥᱤᱭᱟᱜ ᱠᱷᱟᱱ ᱢᱤᱢᱤᱫᱴᱟᱝ ᱞᱟᱭᱤᱠ ᱢᱟ, ᱟᱨ ᱡᱩᱫᱤ ᱵᱚ ᱱᱟᱣᱟ ᱜᱮᱭᱟ ᱛᱚᱵᱮ ᱫᱚ ᱱᱤᱦᱟᱹᱛᱤ ᱪᱮᱱᱮᱞ ᱫᱚ ᱥᱟᱵᱥᱠᱨᱟᱭᱤᱵ ᱛᱚᱨᱟ ᱠᱟᱜ ᱢᱟ᱾ ᱢᱟ ᱛᱚᱵᱮ ᱠᱷᱟᱱ ᱜᱟᱛᱮ ᱠᱚ, ᱛᱟᱦᱮᱱ ᱠᱟᱹᱱᱟᱹᱧ, ᱡᱚᱦᱟᱨ᱾